ᱥᱟᱱᱟᱢ ᱠᱚ ᱡᱚᱦᱟᱨ, ᱤᱧ ᱜᱮ ᱠᱚᱨᱚ ᱥᱚᱨᱮᱱ, ᱢᱟᱨᱮ ᱴᱤᱵᱷᱤ ᱯᱟᱦᱴᱟ ᱠᱷᱚᱱ ᱥᱟᱹᱜᱩᱱ ᱫᱟᱨᱟᱢ ᱟᱯᱮ ᱠᱟᱹᱱᱟᱹᱧ᱾ ᱱᱤᱛᱚᱜ ᱫᱚᱧ ᱥᱮᱴᱮᱨ ᱟᱠᱟᱱᱟ ᱟᱵᱚᱭᱤᱡ ᱠᱚᱢᱮᱰᱤᱭᱟᱱ ᱵᱟᱦᱟᱫᱩᱨ ᱥᱚᱨᱮᱱ ᱜᱚᱢᱠᱮ ᱛᱤᱠᱤᱱ ᱚᱲᱟᱜ᱾ ᱱᱤᱛᱚᱜ ᱟᱹᱠᱤᱱ ᱪᱮᱫ ᱠᱤᱱ ᱪᱤᱠᱟᱹᱭᱮᱫᱼᱟ, ᱞᱟᱭᱤᱵᱷ ᱨᱤᱧ ᱧᱮᱞ ᱦᱚᱪᱚ ᱯᱮᱭᱟ᱾ ᱫᱮᱞᱟ ᱛᱚᱵᱮ ᱠᱷᱟᱱ ᱟᱹᱠᱤᱱ ᱥᱮᱱ ᱜᱮ᱾ ᱢᱮᱰᱟᱢ, ᱡᱚᱦᱟᱨ ᱜᱮ᱾ ᱦᱮᱸ? ᱢᱮᱰᱟᱢ, ᱡᱚᱦᱟᱨ ᱜᱮ᱾ ᱜᱚᱢᱠᱮ, ᱡᱚᱦᱟᱨ ᱜᱮ, ᱡᱚᱦᱟᱨ ᱜᱮ᱾ ᱟᱫᱚ ᱵᱟᱦᱟᱫᱩᱨ ᱜᱚᱢᱠᱮ ᱛᱤᱠᱤᱱ ᱫᱚ? ᱜᱚᱢᱠᱮ ᱛᱟᱹᱠᱤᱱ ᱫᱚ ᱚᱱᱮ ᱚᱱᱛᱮ ᱨᱮᱯᱮ ᱧᱮᱞ ᱫᱟᱲᱮᱭᱟᱠᱤᱱ ᱠᱟᱱᱟ, ᱟᱹᱠᱤᱱᱟᱜ ᱠᱟᱹᱢᱤ ᱠᱤᱱ ᱠᱟᱹᱢᱤᱭᱮᱫᱼᱟ᱾ ᱚ, ᱟᱹᱠᱤᱱᱟᱜ ᱠᱟᱹᱢᱤ ᱠᱤᱱ ᱵᱟᱝ? ᱦᱳᱭ᱾ ᱦᱚᱸ, ᱱᱩᱠᱤᱱ ᱴᱷᱮᱱ ᱠᱟᱹᱡ ᱪᱟᱞᱟᱜ ᱠᱟᱱᱟᱞᱤᱧ᱾ ᱜᱚᱢᱠᱮ! ᱦᱮᱸ? ᱵᱟᱦᱟᱫᱩᱨ ᱜᱚᱢᱠᱮ! ᱦᱮᱸ᱾ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱚᱠᱚᱭ ᱟᱹᱵᱤᱱ ᱫᱚ? ᱟᱹᱞᱤᱧ ᱫᱚ ᱠᱚᱨᱚ ᱥᱚᱨᱮᱱ᱾ ᱚ, ᱠᱚᱨᱚ ᱥᱚᱨᱮᱱ ᱵᱟᱝ? ᱦᱳᱭ, ᱢᱟᱨᱮ ᱴᱤᱵᱷᱤ ᱯᱟᱦᱴᱟ ᱠᱷᱚᱱ ᱞᱤᱧ ᱟᱹᱵᱤᱱᱟᱜ ᱞᱟᱭᱤᱵᱷ ᱤᱱᱴᱟᱨᱵᱷᱤᱭᱩ ᱞᱤᱧ ᱤᱫᱤ ᱞᱤᱧ ᱦᱮᱡ ᱟᱠᱟᱱᱟ᱾ ᱢᱟᱨᱮ ᱴᱤᱵᱷᱤ ᱚᱸᱰᱮ ᱦᱟᱱᱮ ᱫᱤᱱ ᱠᱟᱞᱚᱢ ᱵᱤᱱ ᱦᱮᱡ ᱞᱮᱱ? ᱦᱳᱭ, ᱦᱳᱭ, ᱦᱳᱭ᱾ ᱱᱮᱥ ᱫᱷᱟᱹᱵᱤᱡ ᱦᱚᱸ ᱤᱱᱟᱹ ᱢᱟᱨᱮ ᱴᱤᱵᱷᱤ ᱱᱟᱣᱟᱱᱟᱜ ᱵᱟᱯᱮ ᱠᱤᱨᱤᱧ ᱠᱟᱜ ᱜᱮᱭᱟ? ᱵᱟᱹᱵᱤᱱ ᱵᱩᱡᱷᱟᱹᱣ ᱫᱟ, ᱦᱤᱲᱤᱧ ᱠᱮᱜᱼᱟ ᱵᱤᱱ ᱪᱮᱫ ᱪᱚᱝ ᱜᱚᱢᱠᱮ, ᱟᱹᱞᱤᱧᱟᱜ ᱪᱮᱱᱮᱞ ᱧᱩᱛᱩᱢ ᱜᱮ ᱢᱟᱨᱮ ᱴᱤᱵᱷᱤ᱾ ᱟᱪᱪᱷᱟ, ᱟᱪᱪᱷᱟ, ᱦᱳᱭ, ᱦᱳᱭ, ᱚ, ᱚᱱᱟᱞᱤᱧ ᱦᱤᱲᱤᱧ ᱠᱮᱜᱼᱟ, ᱦᱳᱭ᱾ ᱦᱳᱭ᱾ ᱟᱹᱵᱤᱱᱟᱜ ᱢᱟ ᱪᱮᱱᱮᱞ ᱧᱩᱛᱩᱢ ᱜᱮ ᱢᱟᱨᱮ ᱴᱤᱵᱷᱤ᱾ ᱦᱳᱭ, ᱢᱟᱨᱮ ᱴᱤᱵᱷᱤ᱾ ᱚ, ᱦᱳᱭ, ᱚᱱᱟ ᱠᱷᱟᱹᱛᱤᱨ ᱵᱟᱯᱮ ᱠᱤᱨᱤᱧ ᱠᱮᱜᱼᱟ᱾ ᱦᱳᱭ, ᱟᱪᱪᱷᱟ ᱜᱚᱢᱠᱮ, ᱦᱮᱸ᱾ ᱟᱹᱰᱤ ᱦᱚᱨᱚᱵᱚᱨᱚ ᱱᱚᱣᱟ ᱟᱹᱰᱤ ᱠᱟᱹᱢᱤ ᱠᱟᱡᱽ ᱵᱤᱱ ᱪᱷᱩᱴᱟᱹᱣ ᱟᱠᱟᱱ ᱫᱚ᱾ ᱠᱟᱹᱢᱤ ᱠᱟᱡᱽ ᱢᱟᱱᱮ? ᱟᱹᱞᱤᱧ ᱢᱟ ᱵᱟᱲᱟᱭᱟᱞᱮ, ᱦᱮᱸ᱾ ᱟᱨ ᱥᱟᱱᱟᱢ ᱠᱚ ᱡᱚᱛᱚ ᱦᱚᱲ ᱜᱮᱠᱚ ᱵᱟᱲᱟᱭᱟ, ᱟᱹᱵᱤᱱ ᱫᱚ ᱢᱮᱨᱮᱡᱽ ᱠᱟᱜ ᱵᱤᱱ᱾ ᱦᱮᱸ, ᱦᱮᱸ᱾ ᱟᱫᱚ ᱢᱮᱨᱮᱡᱽ ᱠᱟᱛᱮ ᱨᱮᱦᱚᱸ ᱟᱹᱵᱤᱱᱟᱜ ᱱᱚᱣᱟ ᱞᱩᱜᱽᱲᱤ ᱠᱚ ᱥᱟᱯᱷᱟ ᱫᱚ ᱟᱹᱵᱤᱱ ᱜᱮᱵᱤᱱ ᱧᱮᱞᱚᱜ ᱠᱟᱱ ᱫᱚ᱾ ᱞᱩᱜᱽᱲᱤ ᱥᱟᱯᱷᱟ ᱵᱟᱝ? ᱦᱳᱭ᱾ ᱜᱚᱢᱠᱮ, ᱚᱱᱟ ᱠᱟᱛᱷᱟ ᱟᱹᱰᱤ ᱵᱮᱥ ᱠᱟᱛᱷᱟ ᱵᱤᱱ ᱞᱟᱹᱭ ᱠᱮᱜᱼᱟ ᱜᱚᱢᱠᱮ, ᱟᱹᱰᱤ ᱵᱮᱥ ᱠᱟᱛᱷᱟ᱾ ᱥᱩᱨ ᱧᱚᱜ ᱦᱤᱡᱩᱜ ᱵᱤᱱ ᱥᱮ᱾ ᱪᱟᱞᱟᱜ ᱠᱟᱱᱟᱞᱤᱧ ᱦᱟᱯᱮ ᱜᱚᱢᱠᱮ, ᱟᱹᱰᱤ ᱵᱮᱥ ᱠᱟᱛᱷᱟ᱾ ᱟᱫᱚ ᱱᱚᱣᱟ ᱫᱚ ᱫᱚᱦᱚ ᱦᱚᱴᱚ ᱠᱟᱜ ᱵᱤᱱ᱾ ᱚ, ᱟᱹᱰᱤ ᱵᱮᱥ ᱠᱟᱛᱷᱟ ᱵᱤᱱ ᱞᱟᱹᱭ ᱠᱮᱜᱼᱟ ᱜᱚᱢᱠᱮ᱾ ᱱᱚᱣᱟ, ᱦᱳᱭ᱾ ᱠᱟᱹᱴᱤᱡ ᱱᱚᱣᱟ ᱱᱤᱭᱩᱡᱽ ᱨᱮ ᱵᱷᱟᱭᱨᱟᱞ ᱵᱤᱱ ᱥᱮ᱾ ᱦᱩᱭᱱᱟ? ᱚ, ᱵᱟᱝᱟ, ᱱᱚᱣᱟ ᱫᱚ ᱪᱟᱹᱞᱩ ᱟᱠᱟᱱᱟ, ᱱᱚᱣᱟ ᱫᱚ ᱠᱚᱱᱴᱤᱱᱤᱭᱩ ᱪᱟᱹᱞᱩ ᱟᱠᱟᱱᱟ ᱱᱟᱦᱟᱜ᱾ ᱦᱮᱸ, ᱢᱟᱨᱮ ᱴᱤᱵᱷᱤ ᱠᱚᱨᱮ ᱵᱷᱟᱭᱨᱟᱞᱚᱜᱼᱟ ᱥᱮ ᱵᱟᱝ, ᱱᱟᱣᱟ ᱴᱤᱵᱷᱤ ᱠᱚᱨᱮ ᱫᱚ ᱵᱷᱟᱭᱨᱟᱞ ᱠᱚᱜᱼᱟ᱾ ᱢᱟᱱᱮ ᱵᱷᱟᱭᱨᱟᱞ ᱧᱚᱜ ᱵᱤᱱ, ᱦᱮᱸ᱾ ᱪᱮᱫ ᱵᱤᱱ ᱵᱷᱟᱭᱨᱟᱞᱟ ᱢᱟᱥᱮ ᱞᱟᱹᱭ ᱵᱤᱱ, ᱵᱷᱟᱹᱜᱤ, ᱟᱯᱮ ᱢᱟ ᱨᱤᱯᱳᱨᱴᱟᱨ ᱵᱮᱥ ᱴᱷᱤᱠ ᱯᱮ ᱞᱟᱹᱭ ᱫᱟᱲᱮᱭᱟᱜᱼᱟ᱾ ᱦᱚᱸ, ᱟᱞᱮ ᱵᱟᱲᱟᱭᱟᱞᱮ᱾ ᱧᱮᱞᱮ ᱯᱮ, ᱵᱟᱦᱟᱫᱩᱨ ᱥᱚᱨᱮᱱ ᱜᱚᱢᱠᱮ ᱚᱠᱟ ᱞᱮᱠᱟᱭ ᱠᱟᱹᱢᱤᱭᱮᱫᱼᱟ, ᱧᱮᱞᱮ ᱯᱮ, ᱟᱹᱰᱤ ᱮᱴᱠᱮᱴᱚᱬᱮ ᱨᱮ ᱢᱮᱱᱟᱭ, ᱱᱚᱜᱼᱚ ᱱᱚᱝᱠᱟ ᱵᱷᱟᱭᱨᱟᱞ ᱞᱟᱹᱭ ᱠᱟᱛᱮ ᱦᱟᱱᱛᱮ ᱱᱟᱛᱮ᱾ ᱦᱚᱸ᱾ ᱠᱟᱹᱴᱤᱡ ᱵᱷᱟᱭᱨᱟᱞ ᱵᱤᱱ, ᱡᱮᱢᱚᱱ ᱤᱧ ᱵᱟᱹᱦᱩᱴᱟ ᱠᱟᱹᱴᱤᱡ ᱞᱟᱡᱟᱣ ᱮ ᱵᱩᱡᱷᱟᱹᱣᱟ᱾ ᱪᱮᱫᱟᱜ ᱱᱟᱜ ᱟᱢ ᱵᱟᱹᱦᱩ ᱵᱤᱱ ᱞᱟᱡᱟᱣ ᱦᱚᱪᱚᱭᱮ ᱠᱟᱱᱟ? ᱠᱟᱛᱷᱟ ᱦᱩᱭᱩᱜ ᱠᱟᱱᱟ, ᱱᱚᱣᱟ ᱫᱚ ᱵᱟᱹᱵᱤᱱ ᱧᱮᱞᱮᱜᱼᱟ? ᱦᱮᱸ᱾ ᱱᱚᱣᱟ ᱠᱚ ᱡᱚᱸᱫᱽᱨᱟ ᱪᱟᱵᱟ ᱟᱠᱟᱱᱟ, ᱤᱧ ᱜᱤᱧ ᱥᱟᱯᱷᱟᱭᱮᱜᱼᱟ᱾ ᱦᱳᱭ, ᱱᱚᱣᱟ ᱜᱮ ᱟᱹᱞᱤᱧ ᱠᱩᱠᱞᱤ ᱫᱚᱦᱚ ᱠᱮᱜᱼᱟ ᱞᱤᱧ ᱡᱮ, ᱦᱮᱸ᱾ ᱪᱮᱫᱟᱜ ᱵᱤᱱ ᱥᱟᱯᱷᱟᱭᱮᱜᱼᱟ? ᱟᱨ ᱟᱹᱵᱤᱱᱤᱡ ᱮᱨᱟ ᱱᱟᱦᱟᱜ ᱚᱠᱚᱭ ᱢᱮᱰᱟᱢ ᱛᱟᱹᱵᱤᱱ, ᱦᱮᱸ᱾ ᱪᱮᱫᱟᱜ ᱱᱟᱦᱟᱜ ᱱᱚᱣᱟ ᱠᱚᱫᱚ ᱵᱟᱭ ᱥᱟᱯᱷᱟᱭᱮᱜᱼᱟᱭ? ᱚᱱᱟ ᱠᱟᱛᱷᱟ ᱫᱚ ᱟᱡ ᱮ ᱵᱟᱲᱟᱭᱟ᱾ ᱪᱮᱫᱟᱜ ᱵᱟᱭ ᱥᱟᱯᱷᱟ? ᱟᱡ ᱵᱤᱱ ᱠᱩᱞᱤᱭᱮᱭᱟ ᱥᱮ? ᱤᱧ ᱟᱡᱟᱜ ᱠᱟᱛᱷᱟ ᱫᱚ ᱤᱧ ᱫᱚ ᱪᱮᱫᱟᱜ ᱵᱤᱱ ᱠᱩᱞᱤ? ᱦᱮᱸ᱾ ᱛᱟᱣᱟ ᱨᱟᱹᱯᱩᱫ ᱠᱟᱜ ᱛᱟᱵᱤᱱᱟᱹᱧ ᱚᱱᱟ ᱴᱤᱵᱷᱤ ᱠᱚ ᱴᱤᱵᱷᱤ᱾ ᱟᱡ ᱠᱩᱞᱤᱧ ᱠᱩᱞᱤᱭᱟ᱾ ᱛᱟᱯᱚᱨ ᱟᱨ ᱢᱤᱫᱴᱤᱡ ᱠᱟᱛᱷᱟ᱾ ᱦᱮᱸ᱾ ᱦᱚᱸ, ᱱᱚᱣᱟ ᱱᱟᱜ ᱠᱩᱞᱤᱭᱟᱞᱤᱧ᱾ ᱦᱮᱸ᱾ ᱦᱮᱞᱟ, 1 ᱱᱚᱢᱵᱚᱨ ᱠᱚᱥᱪᱮᱱ ᱱᱚᱣᱟ ᱱᱟᱜ ᱠᱩᱞᱤᱭᱟᱞᱤᱧ᱾ ᱦᱮᱸ, ᱦᱮᱸ᱾ ᱟᱨ ᱢᱤᱫᱴᱤᱡ ᱠᱩᱞᱤᱭᱟᱞᱤᱧ᱾ ᱦᱮᱸ᱾ ᱛᱚ, ᱟᱹᱵᱤᱱᱟᱜ ᱠᱚᱢᱮᱰᱤ ᱵᱷᱤᱰᱤᱭᱳ ᱱᱟᱜ᱾ ᱦᱮᱸ᱾ ᱛᱚ, ᱢᱟᱲᱟᱝ ᱢᱟ ᱟᱹᱵᱤᱱ ᱮᱨᱟ ᱛᱮᱵᱤᱱ ᱟᱹᱰᱤ ᱡᱚᱭᱮᱱᱴ ᱨᱮ ᱦᱤᱡᱩᱜ ᱠᱟᱱ ᱛᱟᱦᱮᱸᱫ ᱵᱤᱱ᱾ ᱟᱪᱪᱷᱟ᱾ ᱢᱮᱱᱠᱷᱟᱱ ᱠᱤᱪᱷᱩ ᱫᱤᱱ ᱦᱩᱭᱩᱜ ᱠᱟᱱᱟ, ᱦᱮᱸ᱾ ᱟᱹᱵᱤᱱ ᱮᱠᱞᱟ ᱵᱤᱱ ᱦᱤᱡᱩᱜ ᱠᱟᱱᱟ ᱟᱨ ᱮᱴᱟᱜ ᱦᱤᱨᱳᱭᱤᱱ ᱦᱤᱡᱩᱜ ᱠᱟᱱᱟ ᱠᱚ᱾ ᱟᱨ ᱟᱹᱵᱤᱱ ᱮᱨᱟ ᱱᱟᱜ ᱚᱠᱚᱭ ᱢᱮᱰᱟᱢ, ᱩᱱᱤ ᱫᱚ ᱪᱟᱜ ᱵᱟᱭ ᱦᱤᱡᱩᱜ ᱠᱟᱱᱟᱭ? ᱟᱹᱵᱤᱱ ᱨᱤᱯᱳᱨᱴᱟᱨ ᱢᱤᱫᱴᱟᱝ ᱠᱟᱛᱷᱟ ᱜᱮ ᱦᱟᱱᱛᱮ ᱱᱟᱛᱮ ᱠᱷᱚᱡ ᱤᱱᱟᱹ ᱜᱮᱵᱤᱱ ᱠᱩᱞᱤᱧ ᱠᱟᱱᱟ᱾ ᱵᱟᱝᱟ, ᱵᱟᱝ᱾ ᱟᱫᱚ ᱟᱡ ᱵᱤᱱ ᱠᱩᱞᱤᱭᱮᱭᱟ ᱥᱮ? ᱚ, ᱱᱚᱣᱟ ᱦᱚᱸ ᱟᱡ ᱜᱮ ᱠᱩᱞᱤᱭᱟᱞᱤᱧ᱾ ᱟᱡ ᱜᱮ᱾ ᱵᱟᱝᱟ᱾ ᱢᱟᱱᱮ ᱢᱤᱫᱴᱟᱝ ᱠᱟᱛᱷᱟ ᱨᱮᱯᱮ ᱡᱚᱭᱮᱜᱼᱟ ᱯᱮ, ᱵᱟᱦᱟᱭᱮᱜᱼᱟ ᱯᱮ᱾ ᱵᱟᱝ, ᱵᱟᱝ, ᱠᱟᱛᱷᱟ ᱦᱩᱭᱩᱜ ᱠᱟᱱᱟ, ᱟᱨᱦᱚᱸ ᱛᱚ ᱱᱤᱛ ᱦᱟᱸᱜ ᱚᱠᱟ ᱥᱮᱱ ᱛᱮ ᱟᱨᱦᱚᱸᱢ ᱠᱩᱞᱤ ᱟᱹᱪᱩᱨᱤᱧᱟ? ᱟᱪᱪᱷᱟ, ᱱᱟᱣᱟ ᱫᱚ ᱪᱮᱫᱟᱜ ᱱᱚᱝᱠᱟᱭ? ᱦᱚᱸ, ᱴᱷᱤᱠ ᱜᱮᱭᱟ ᱜᱚᱝᱠᱮ᱾ ᱩᱱᱤ ᱠᱩᱞᱤ᱾ ᱦᱚᱸ, ᱴᱷᱤᱠ ᱜᱮᱭᱟ᱾ ᱛᱚ, ᱟᱡᱟᱜ ᱠᱟᱛᱷᱟ ᱫᱚ ᱟᱡ ᱜᱮᱞᱤᱧ ᱠᱩᱞᱤᱭᱮᱭᱟ᱾ ᱦᱳᱭ, ᱟᱡ ᱜᱮ ᱠᱩᱞᱤ ᱵᱤᱱ᱾ ᱤᱧ ᱦᱚᱸ, ᱟᱡᱟᱜ ᱠᱟᱛᱷᱟ ᱫᱚ ᱵᱤᱱ ᱠᱩᱞᱤ᱾ ᱦᱚᱸ, ᱦᱚᱸ᱾ ᱦᱚᱸ, ᱢᱟ ᱠᱩᱞᱤᱭᱮ ᱠᱟᱱᱟᱞᱤᱧ, ᱦᱳᱭ᱾ ᱦᱮᱸ᱾ ᱦᱚᱸ, ᱦᱚᱸ᱾ ᱟᱪᱪᱷᱟ, ᱱᱚᱰᱮ ᱫᱚ ᱪᱮᱫ ᱟᱹᱵᱤᱱᱟᱜ ᱞᱩᱜᱽᱲᱤ ᱥᱩᱢᱩᱝ ᱢᱮᱱᱟᱜᱼᱟ ᱥᱮ ᱟᱹᱠᱤᱱᱟᱜ, ᱟᱹᱵᱤᱱᱟᱜ ᱮᱨᱟᱜ ᱞᱩᱜᱽᱲᱤ ᱦᱚᱸ ᱢᱮᱱᱟᱜᱼᱟ? ᱮᱨᱟᱜ ᱞᱩᱜᱽᱲᱤ ᱫᱚᱞᱤᱧ ᱥᱟᱯᱷᱟ ᱦᱩᱭ ᱠᱟᱜ ᱛᱮᱞᱤᱧ ᱛᱟᱥᱮ ᱠᱟᱜᱼᱟ, ᱦᱳᱭᱱᱟ᱾ ᱟᱪᱪᱷᱟ᱾ ᱱᱚᱣᱟ ᱫᱚ ᱱᱤᱛᱚᱜ ᱟᱹᱞᱤᱧᱟᱜ ᱵᱟᱹᱠᱤ ᱢᱮᱱᱟᱜᱼᱟ᱾ ᱚ, ᱛᱟᱨ ᱢᱟᱱᱮ ᱟᱵᱚ ᱞᱮᱰᱤᱡᱽ ᱯᱷᱟᱥᱴ᱾ ᱞᱮᱰᱤᱡᱽ ᱯᱷᱟᱥᱴ ᱥᱮ, ᱚᱱᱟ ᱠᱷᱟᱹᱛᱤᱨ ᱟᱹᱠᱤᱱᱟᱜ ᱢᱟᱲᱟᱝ᱾ ᱚ, ᱟᱹᱠᱤᱱᱟᱜ ᱢᱟᱲᱟᱝ᱾ ᱳᱠᱮ, ᱳᱠᱮ᱾ ᱟᱪᱪᱷᱟ ᱢᱮᱰᱟᱢ, ᱦᱮᱸ? ᱟᱹᱵᱤᱱ ᱴᱷᱮᱱ ᱠᱟᱹᱡ ᱠᱩᱠᱞᱤ ᱞᱤᱧ ᱫᱚᱦᱚᱭᱟ᱾ ᱦᱮᱸ, ᱪᱮᱫ ᱠᱩᱠᱞᱤ? ᱯᱟᱞᱮ ᱰᱤᱥᱴᱟᱵ ᱠᱮᱫ ᱵᱚᱞᱮ, ᱪᱮᱫ ᱠᱚᱵᱤᱱ ᱧᱮᱞᱮᱫ ᱛᱟᱦᱮᱸᱫ ᱱᱚᱰᱮ ᱫᱚ? ᱱᱮᱛᱟᱨ ᱢᱟ ᱵᱮᱥ ᱵᱮᱥ ᱡᱤᱱᱤᱥ ᱠᱚᱢ ᱧᱮᱞᱟ ᱥᱮ᱾ ᱚ, ᱪᱮᱫ, ᱪᱮᱫ? ᱦᱚᱸ, ᱚᱱᱟᱜᱮ᱾ ᱟᱪᱪᱷᱟ, ᱟᱪᱪᱷᱟ, ᱠᱟᱨᱴᱩᱱ ᱠᱚ ᱪᱟᱹᱞᱩ ᱟᱠᱟᱱᱟ᱾ ᱠᱟᱨᱴᱩᱱ ᱠᱚ ᱵᱟ? ᱦᱳᱭ, ᱦᱳᱭ᱾ ᱟᱫᱚ ᱟᱹᱞᱤᱧ ᱠᱩᱠᱞᱤ ᱞᱤᱧ ᱫᱚᱦᱚᱭᱟ᱾ ᱦᱮᱸ? ᱟᱫᱚ ᱩᱱᱤ ᱵᱟᱦᱟᱫᱩᱨ ᱜᱚᱢᱠᱮ ᱛᱮᱵᱤᱱ ᱪᱮᱫᱟᱜ ᱩᱱᱟᱹᱜ ᱵᱤᱱ ᱦᱟᱨᱠᱮᱛ ᱵᱤᱱ ᱦᱚᱪᱚᱭᱮ ᱠᱟᱱᱟ ᱵᱤᱱ? ᱚᱦᱚ, ᱩᱱᱤ, ᱢᱟᱱᱮ ᱦᱳᱭ, ᱦᱳᱭ᱾ ᱦᱟᱨᱠᱮᱛ ᱯᱮ ᱧᱮᱞᱮ ᱠᱟᱱᱟ ᱛᱚ? ᱦᱳᱭ, ᱦᱳᱭ, ᱦᱟᱨᱠᱮᱛ᱾ ᱦᱟᱨᱠᱮᱛ ᱫᱚ ᱵᱟᱝᱟ, ᱚᱱᱟ ᱫᱚ ᱰᱟᱠᱛᱟᱨ ᱢᱟᱱᱟ ᱠᱟᱜ ᱞᱤᱧᱟ ᱟᱹᱞᱤᱧ ᱫᱚ ᱠᱟᱹᱢᱤ ᱠᱚ᱾ ᱰᱟᱠᱛᱚᱨ ᱢᱟᱱᱟ ᱠᱟᱜ ᱵᱤᱱᱟᱭ? ᱦᱳᱭ᱾ ᱟᱪᱪᱷᱟ, ᱟᱪᱪᱷᱟ᱾ ᱰᱟᱠᱛᱚᱨᱮ ᱢᱟᱱᱟ ᱠᱟᱜ ᱞᱤᱧᱟ, ᱟᱹᱞᱤᱧᱟᱜ ᱦᱚᱲᱢᱚ ᱠᱟᱹᱡ ᱵᱮᱥ ᱵᱟᱹᱱᱩᱜᱼᱟ ᱥᱮ, ᱱᱟᱣᱟ ᱯᱮᱲᱟ ᱠᱚᱠᱚ ᱦᱮᱡ ᱟᱵᱚᱱ ᱠᱟᱱᱟ, ᱚᱱᱟᱛᱮ᱾ ᱚ ᱦᱚ, ᱟᱹᱰᱤ ᱨᱟᱹᱥᱠᱟᱹ ᱨᱮᱱᱟᱜ ᱠᱟᱛᱷᱟ, ᱟᱹᱰᱤ ᱱᱟᱯᱟᱭ᱾ ᱜᱚᱢᱠᱮ, ᱜᱚᱢᱠᱮ᱾ ᱦᱚᱸ, ᱦᱚᱸ᱾ ᱱᱟᱣᱟ ᱯᱮᱲᱟ ᱢᱟᱱᱮ ᱩᱱᱠᱩ ᱤᱭᱟᱹ ᱯᱮᱲᱟ ᱦᱤᱨᱤ᱾ ᱦᱮᱸ, ᱜᱚᱢᱠᱮ, ᱧᱮᱞ ᱟᱛᱮ ᱵᱟᱵᱤᱱ ᱦᱤᱡᱩᱜ ᱠᱟᱱᱟ, ᱟᱫᱚ ᱵᱷᱤᱸᱫᱟᱹᱲ ᱜᱚᱫ ᱮᱱ ᱫᱚᱵᱤᱱ᱾ ᱜᱚᱢᱠᱮ᱾ ᱦᱚᱸ, ᱦᱚᱸ᱾ ᱧᱮᱞ ᱢᱮᱥᱮ, ᱫᱷᱩᱲᱤ ᱪᱟᱵᱟ ᱠᱮᱜᱼᱟ᱾ ᱱᱚᱣᱟ ᱥᱤᱱ ᱫᱚ ᱦᱟᱸᱜ ᱠᱟᱹᱴᱤ ᱠᱟᱜ ᱵᱤᱱ, ᱦᱳᱭ᱾ ᱪᱮᱫᱟᱜ? ᱱᱚᱣᱟ ᱫᱚ ᱟᱹᱰᱤ ᱞᱟᱡᱟᱣ ᱯᱟᱲᱟ ᱞᱤᱧ ᱞᱮᱸᱡᱮᱫ ᱮᱱ ᱫᱚ᱾ ᱵᱟᱝᱟ᱾ ᱦᱮᱸ? ᱮᱱᱟᱝ ᱮᱢ ᱞᱟᱹᱭ ᱞᱮᱜᱼᱟ ᱤᱧᱮᱢ ᱚᱯᱚᱢᱟᱱ ᱦᱚᱪᱚᱧᱟ᱾ ᱦᱮᱸ᱾ ᱱᱤᱛᱚᱜ ᱟᱢᱤᱧ ᱚᱯᱚᱢᱟᱱ ᱦᱚᱪᱚ ᱢᱮᱭᱟ ᱱᱚᱣᱟ᱾ ᱱᱚᱣᱟ ᱦᱚᱸᱵᱤᱱ ᱵᱷᱟᱭᱨᱟᱞᱟ, ᱱᱚᱣᱟ ᱵᱤᱱ ᱞᱚᱥᱚᱫ ᱫᱚ᱾ ᱦᱚᱸ, ᱟᱸᱡᱚᱢ ᱵᱤᱱ ᱜᱚᱢᱠᱮ, ᱦᱮᱸ᱾ ᱱᱚᱣᱟ ᱫᱚ ᱞᱟᱭᱤᱵᱷ ᱤᱱᱴᱟᱨᱵᱷᱤᱭᱩ ᱪᱟᱹᱞᱩ ᱟᱠᱟᱱᱟ᱾ ᱱᱚᱣᱟ ᱠᱟᱹᱴᱤ ᱦᱮᱞᱟ, ᱵᱟᱝ ᱜᱟᱱᱚᱜᱼᱟ᱾ ᱱᱚᱣᱟ ᱫᱚ ᱠᱟᱹᱴᱤ ᱫᱚ ᱵᱟᱭ ᱜᱟᱱᱚᱜᱼᱟ᱾ ᱴᱷᱤᱠ, ᱴᱷᱤᱠ, ᱴᱷᱤᱠ᱾ ᱱᱚᱣᱟ ᱫᱚ ᱟᱹᱵᱤᱱᱟᱜ ᱞᱮᱠᱟ ᱠᱚᱢᱮᱰᱤ ᱵᱷᱤᱰᱤᱭᱳ ᱫᱚ ᱵᱟᱝ ᱠᱟᱱᱟ᱾ ᱱᱚᱣᱟ ᱫᱚ ᱞᱟᱭᱤᱵᱷ ᱤᱱᱴᱟᱨᱵᱷᱤᱭᱩ ᱵᱟᱝ? ᱦᱚᱸ, ᱞᱟᱭᱤᱵᱷ ᱤᱱᱴᱟᱨᱵᱷᱤᱭᱩ᱾ ᱛᱚ ᱜᱚᱢᱠᱮ, ᱠᱟᱛᱷᱟ ᱦᱩᱭᱩᱜ ᱠᱟᱱᱟ, ᱱᱚᱣᱟ ᱠᱟᱛᱷᱟ ᱞᱟᱹᱞᱟᱹᱭ ᱞᱤᱧ ᱦᱤᱡᱩᱜ ᱠᱟᱱ ᱛᱟᱦᱮᱸᱫ, ᱦᱮᱸ᱾ ᱯᱮᱲᱟ ᱡᱮ ᱵᱟᱝᱟ ᱥᱮ? ᱦᱳᱭ, ᱦᱳᱭ᱾ ᱟᱹᱵᱤᱱ ᱯᱟᱞᱮ ᱵᱤᱱ ᱵᱷᱟᱹᱵᱤᱭᱟ ᱦᱟᱛᱚᱢ ᱠᱩᱢᱟᱹᱝ ᱠᱤ ᱢᱟᱢᱚ ᱛᱟᱠᱚ ᱠᱚᱠᱚ ᱦᱤᱡᱩᱜᱼᱟ, ᱠᱤ ᱟᱨ ᱮᱴᱟᱜ ᱯᱮᱲᱟ ᱠᱚ, ᱱᱟᱣᱟ ᱯᱮᱲᱟ, ᱵᱟᱹᱦᱩ ᱡᱟᱢᱟᱭ ᱠᱚ ᱡᱚᱠᱷᱟ ᱧᱮᱧᱮᱞ ᱠᱚᱠᱚ ᱦᱤᱡᱩᱜ ᱫᱚ, ᱵᱚᱭᱦᱟ ᱢᱤᱥᱤ, ᱚᱱᱟ ᱯᱮᱲᱟ ᱫᱚ ᱵᱟᱝᱟ᱾ ᱟᱨ ᱪᱤᱞᱤ ᱯᱮᱲᱟ? ᱱᱟᱣᱟ ᱯᱮᱲᱟ ᱢᱟᱱᱮ ᱡᱟᱦᱟᱸᱭ ᱫᱩᱱᱤᱭᱟᱹ ᱵᱟᱠᱚ ᱧᱮᱞ ᱠᱟᱜᱼᱟ᱾ ᱚ ᱦᱚᱸ, ᱫᱩᱱᱤᱭᱟᱹ ᱵᱟᱠᱚ ᱧᱮᱞ ᱠᱟᱜᱼᱟ᱾ ᱦᱳᱭ᱾ ᱟᱪᱪᱷᱟ, ᱟᱪᱪᱷᱟ, ᱟᱪᱪᱷᱟ᱾ ᱫᱩᱱᱤᱭᱟᱹ ᱵᱟᱠᱚ ᱧᱮᱞ ᱠᱟᱜᱼᱟ, ᱩᱱᱠᱩ ᱵᱮᱠᱟᱞ ᱵᱮᱠᱟᱞ ᱠᱚ ᱵᱩᱡᱷᱟᱹᱜᱼᱟ᱾ ᱚ, ᱟᱪᱪᱷᱟ, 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 ᱟᱪᱪᱷᱟ᱾ ᱚᱱᱟ ᱱᱟᱣᱟ ᱯᱮᱲᱟ, ᱵᱩᱡᱷᱟᱹᱣ? ᱛᱟᱨ ᱢᱟᱱᱮ ᱟᱹᱵᱤᱱ ᱫᱚ ᱱᱟᱜ ᱟᱯᱟᱛᱚᱜ ᱞᱟᱹᱜᱤᱫ ᱟᱹᱵᱤᱱ? ᱦᱳᱭ, ᱦᱳᱭ᱾ ᱚ, ᱟᱹᱰᱤ ᱨᱟᱹᱥᱠᱟᱹ ᱨᱮᱱᱟᱜ ᱠᱟᱛᱷᱟ᱾ ᱮᱸᱜᱟᱛ, ᱮᱸᱜᱟᱛ᱾ ᱦᱳᱭ, ᱚᱱᱟ ᱠᱟᱛᱷᱟ ᱜᱮ, ᱵᱩᱡᱷᱟᱹᱣ? ᱟᱪᱪᱷᱟ, ᱟᱪᱪᱷᱟ, ᱟᱪᱪᱷᱟ᱾ ᱚ ᱦᱚᱸ, ᱱᱚᱣᱟ ᱛᱮ ᱱᱟᱜ ᱡᱚᱢ ᱯᱷᱩᱞᱟᱹᱣ ᱟᱠᱟᱱᱟ ᱱᱟᱜ ᱟᱹᱵᱤᱱ ᱢᱮᱰᱟᱢ ᱛᱟᱹᱠᱤᱱ ᱫᱚ᱾ ᱦᱳᱭ, ᱦᱳᱭ, ᱩᱱᱠᱤᱱ ᱠᱤᱱ ᱟᱪᱪᱷᱟ᱾ ᱢᱚᱴᱟ ᱟᱠᱟᱱᱟ᱾ ᱢᱚᱴᱟ ᱟᱠᱟᱱᱟ ᱠᱤᱱ᱾ ᱟᱹᱰᱤ, ᱱᱚᱣᱟ ᱞᱤᱧ ᱞᱟᱹᱭᱟ ᱡᱮ ᱱᱟ ᱠᱟᱹᱴᱤᱡ ᱵᱟᱝ ᱜᱟᱱᱚᱜᱼᱟ᱾ ᱚ, ᱠᱟᱹᱴᱤᱡ ᱫᱚ ᱵᱟᱭ ᱜᱟᱱᱚᱜᱼᱟ ᱜᱚᱢᱠᱮ᱾ ᱦᱮᱸ? ᱦᱟᱯᱮ, ᱢᱮᱰᱟᱢ ᱛᱟᱹᱠᱤᱱ ᱟᱨ ᱠᱩᱞᱤ ᱢᱤᱫᱴᱤᱡ᱾ ᱛᱚ, ᱱᱚᱣᱟ ᱠᱷᱟᱹᱛᱤᱨ ᱜᱮ ᱱᱟᱜ, ᱯᱮᱲᱟ ᱠᱷᱟᱹᱛᱤᱨ ᱜᱮ ᱛᱚ ᱟᱹᱵᱤᱱ ᱫᱚ ᱱᱟᱜ ᱵᱷᱤᱰᱤᱭᱳ ᱫᱚ ᱵᱟᱹᱵᱤᱱ ᱦᱤᱡᱩᱜ ᱠᱟᱱᱟ᱾ ᱦᱳᱭ, ᱦᱳᱭ᱾ ᱟᱪᱪᱷᱟ᱾ ᱦᱮᱡ ᱫᱚ ᱚᱱᱠᱟ ᱛᱟᱞᱟ ᱠᱚᱨᱮ ᱫᱚ ᱦᱤᱡᱩᱜ ᱠᱟᱱ ᱜᱮᱭᱟ, ᱠᱤᱱᱛᱩ ᱚᱱᱠᱟ ᱦᱤᱨᱳᱭᱤᱱ ᱜᱮᱴᱟᱯ ᱠᱤ ᱤᱭᱟᱹ ᱚᱱᱠᱟ ᱠᱚᱫᱚ ᱵᱟᱝᱟ, ᱡᱟᱦᱟᱸ ᱟᱪᱪᱷᱟ, ᱟᱪᱪᱷᱟ᱾ ᱱᱟᱥᱮᱱᱟᱜ ᱤᱭᱟᱹ ᱠᱚᱢ ᱠᱚᱢ ᱥᱩᱴᱤᱝ ᱠᱚ ᱛᱟᱦᱮᱱ ᱠᱟᱱᱟ, ᱚᱱᱟ ᱠᱚᱨᱮ ᱞᱤᱧ ᱦᱤᱡᱩᱜ ᱠᱟᱱᱟ᱾ ᱚ ᱦᱚᱸ, ᱚᱱᱟ ᱠᱚᱨᱮ ᱵᱤᱱ ᱦᱤᱡᱩᱜ ᱠᱟᱱᱟ ᱵᱟᱝ? ᱦᱳ, ᱦᱳ, ᱦᱳ᱾ ᱴᱷᱤᱠ ᱜᱮᱭᱟ, ᱟᱹᱰᱤ ᱱᱟᱯᱟᱭ ᱠᱟᱛᱷᱟ᱾ ᱟᱫᱚ ᱟᱞᱮ ᱞᱤᱧ, ᱟᱯᱮ ᱨᱮᱱ ᱯᱷᱮᱱ ᱠᱚ ᱟᱞᱮ ᱴᱷᱮᱱ ᱠᱩᱠᱞᱤ ᱫᱚᱦᱚ ᱞᱮᱫ ᱡᱮ ᱪᱮᱫᱟᱜ ᱠᱤ ᱢᱮᱰᱟᱢ ᱛᱟᱹᱠᱤᱱ ᱵᱟᱹᱠᱤᱱ ᱦᱤᱡᱩᱜ ᱠᱟᱱᱟ, ᱛᱚ ᱱᱩᱠᱤᱱᱟᱜ᱾ ᱵᱟᱰᱟᱭ ᱠᱮᱜᱼᱟ᱾ ᱠᱩᱞᱤ᱾ ᱦᱳ᱾ ᱟᱪᱪᱷᱟ ᱜᱚᱢᱠᱮ, ᱦᱮᱸ᱾ ᱟᱫᱚ ᱱᱚᱣᱟ ᱛᱤ ᱠᱚᱛᱮ ᱫᱚ ᱱᱚᱣᱟ ᱫᱚ ᱵᱟᱭ ᱴᱷᱤᱠᱚᱜ ᱠᱟᱱᱟ, ᱱᱚᱣᱟ ᱫᱚ ᱠᱩᱰᱤ ᱠᱚᱛᱮ ᱠᱷᱟᱱ ᱫᱚ ᱱᱟᱯᱟᱭ ᱠᱚᱜᱼᱟ᱾ ᱚᱠᱟ ᱱᱚᱣᱟ? ᱦᱚᱸ, ᱚᱠᱟ ᱡᱮ ᱵᱤᱱ ᱠᱟᱹᱢᱤᱭᱮᱫᱼᱟ, ᱱᱟᱞᱟᱭᱮᱫ ᱫᱚᱵᱤᱱ ᱚᱠᱟ? ᱦᱮᱸ ᱜᱚᱢᱠᱮ, ᱟᱞᱚᱵᱤᱱ ᱞᱟᱹᱭᱟ, ᱢᱟᱱᱮ ᱱᱚᱣᱟ ᱫᱚ ᱛᱤ ᱦᱩᱰᱤᱧ ᱦᱩᱰᱤᱧ, ᱚᱱᱮ ᱡᱮ ᱛᱮᱦᱮᱧ ᱧᱤᱫᱟᱹᱭ ᱫᱟᱜ ᱠᱮᱜᱼᱟᱭ, ᱵᱩᱡᱷᱟᱹᱣ? ᱦᱚᱸ, ᱟᱪᱪᱷᱟ, ᱟᱪᱪᱷᱟ, ᱟᱪᱪᱷᱟ᱾ ᱫᱟᱜ ᱠᱮᱫ ᱠᱷᱟᱱ ᱱᱚᱰᱮ ᱫᱟᱜ ᱛᱚᱸᱵᱟᱭᱮᱱᱟ᱾ ᱫᱟᱜ ᱛᱚᱸᱵᱟᱭᱮᱱᱟ, ᱟᱫᱚ ᱱᱟᱞᱟᱴᱟ ᱠᱟᱹᱴᱤᱡ ᱞᱤᱧ ᱜᱚᱦᱚᱲ ᱤᱭᱟᱹ ᱧᱚᱜᱮᱜᱼᱟ, ᱤᱱᱟᱹ ᱠᱷᱟᱱ ᱫᱚ ᱦᱟᱱᱛᱮ ᱫᱟᱜ ᱪᱟᱞᱟᱜᱼᱟ᱾ ᱟᱪᱪᱷᱟ ᱜᱚᱢᱠᱮ, ᱟᱫᱚ ᱟᱯᱮ ᱥᱮᱱ ᱚᱠᱟ ᱞᱮᱠᱟ ᱪᱟᱥᱵᱟᱥ ᱠᱚ, ᱨᱚᱦᱚᱭ ᱠᱚ, ᱵᱟᱹᱫᱽ ᱠᱟᱹᱢᱤ? ᱪᱟᱥᱵᱟᱥ ᱫᱚ ᱴᱷᱤᱠ ᱜᱮᱭᱟ ᱡᱮ, ᱢᱮᱱᱠᱷᱟᱱ ᱟᱹᱰᱤ ᱵᱤᱞᱚᱢ ᱨᱮ ᱫᱟᱜ ᱠᱮᱜᱼᱟᱭ ᱠᱟᱹᱴᱤᱡ᱾ ᱟᱪᱪᱷᱟ, ᱵᱤᱞᱚᱢ ᱨᱮ᱾ ᱠᱟᱹᱴᱤᱡ ᱞᱮᱴ ᱧᱚᱜ ᱠᱟᱛᱮ ᱫᱟᱜ ᱠᱮᱜᱼᱟᱭ᱾ ᱟᱪᱪᱷᱟ, ᱟᱸᱡᱚᱢ ᱞᱮᱜᱼᱟ ᱞᱤᱧ ᱟᱯᱮ ᱥᱮᱱ, ᱟᱯᱮ ᱴᱚᱞᱟ ᱥᱩᱨ ᱨᱮ ᱟᱯᱮ ᱪᱤᱯ ᱢᱤᱱᱤᱥᱴᱟᱨ ᱟᱵᱚᱭᱤᱡ ᱱᱟᱦᱟᱜ, ᱩᱲᱤᱥᱥᱟ ᱨᱤᱱᱤᱡ, ᱦᱮᱡ ᱞᱮᱱᱟ ᱯᱟᱞᱮ ᱟᱯᱮ ᱠᱮᱱᱟᱞ ᱫᱟᱜ ᱠᱚ ᱯᱟᱨᱟ ᱤᱭᱟᱹ᱾ ᱞᱩᱵᱤᱱ ᱦᱟᱲᱟᱢ᱾ ᱦᱳᱭ, ᱞᱩᱵᱤᱱ ᱦᱟᱲᱟᱢ᱾ ᱞᱩᱵᱤᱱ ᱦᱟᱲᱟᱢ᱾ ᱩᱱᱤ ᱫᱚ ᱵᱟᱝᱟ, ᱞᱩᱵᱤᱱ ᱦᱟᱲᱟᱢ᱾ ᱞᱩᱵᱤᱱ ᱦᱟᱲᱟᱢ ᱟᱵᱚ ᱪᱤᱯ ᱢᱤᱱᱤᱥᱴᱟᱨ᱾ ᱱᱚᱵᱤᱱ ᱯᱚᱴᱱᱟᱭᱮᱠ᱾ ᱦᱳᱭ, ᱱᱚᱵᱤᱱ ᱯᱚᱴᱱᱟᱭᱮᱠ᱾ ᱯᱚᱴᱱᱟᱭᱮᱠ᱾ ᱟᱪᱪᱷᱟ, ᱩᱱᱤ ᱫᱟᱜ ᱡᱮ, ᱚᱱᱟ ᱴᱷᱤᱠ ᱠᱟᱛᱷᱟ ᱵᱤᱱ ᱞᱟᱹᱭ ᱠᱮᱜᱼᱟ, ᱚᱱᱟ ᱫᱟᱜ ᱢᱟ ᱠᱮᱱᱟᱞ ᱢᱟ ᱧᱩᱛᱩᱢ ᱮᱱᱟ ᱠᱮᱱᱟᱞ, ᱢᱮᱱᱠᱷᱟᱱ ᱢᱤᱫ ᱫᱷᱟᱨᱮ ᱢᱟ ᱫᱟᱜ ᱵᱟᱹᱱᱩᱜ᱾ ᱢᱤᱫ ᱫᱷᱟᱨᱮ ᱫᱟᱜ ᱵᱟᱹᱪᱩᱜ᱾ ᱠᱮᱱᱟᱞ ᱯᱩᱨᱟᱹ ᱨᱚᱦᱚᱲ ᱜᱮᱭᱟ᱾ ᱟᱪᱪᱷᱟ, ᱟᱹᱰᱤ ᱜᱟᱱ ᱦᱚᱲ ᱠᱚ ᱞᱟᱹᱭ ᱠᱮᱜᱼᱟ ᱵᱟᱝᱟ ᱵᱟᱦᱟᱫᱩᱨ ᱜᱚᱢᱠᱮ ᱛᱟᱠᱚ ᱴᱷᱮᱱ ᱪᱟᱞᱟᱣᱟᱭ ᱱᱚᱵᱤᱱ, ᱟᱵᱚ ᱱᱚᱵᱤᱱ ᱯᱚᱴᱱᱟᱭᱮᱠ, ᱢᱟᱱᱭᱚᱵᱚᱨ ᱢᱩᱠᱷᱭᱚᱢᱚᱱᱛᱨᱤ᱾ ᱦᱟᱱᱛᱮ ᱡᱮ ᱟᱞᱮ ᱥᱮᱫ ᱢᱟ ᱱᱚᱛᱮ ᱢᱟ ᱦᱟᱸᱜ ᱠᱮᱱᱟᱞ ᱵᱟᱠᱚ ᱠᱮᱱᱟᱞ ᱠᱟᱜᱼᱟ, ᱟᱞᱮ ᱟᱹᱛᱩ ᱫᱷᱟᱨᱮ ᱢᱟ᱾ ᱟᱪᱪᱷᱟ, ᱱᱚᱣᱟ ᱫᱟᱜ ᱟᱯᱮ ᱧᱟᱢ ᱫᱟᱲᱮᱭᱟᱜ ᱜᱮᱭᱟ ᱯᱮ ᱥᱮ ᱵᱟᱝᱟ? ᱚᱱᱟ ᱠᱮᱱᱟᱞ ᱫᱟᱜ? ᱪᱤᱠᱟᱹᱛᱮ ᱧᱟᱢᱚᱜᱼᱟ? ᱜᱟᱰᱟ ᱨᱮᱠᱚ ᱟᱲᱟᱜᱟ᱾ ᱟᱫᱚ ᱱᱚᱛᱮ ᱟᱲᱟᱜ ᱠᱮᱭᱟ ᱠᱚ, ᱟᱫᱚ ᱟᱯᱮ ᱱᱚᱛᱮ ᱵᱟᱭ ᱦᱤᱡᱩᱜᱼᱟ ᱱᱚᱣᱟ ᱫᱟᱜ? ᱚᱠᱟᱨᱮ ᱱᱚᱛᱮ ᱠᱚᱫᱚ ᱵᱟᱝ ᱦᱤᱡᱩᱜᱼᱟ, ᱦᱟᱱᱮ ᱦᱟᱱᱠᱟᱛᱮ ᱚᱱᱟ ᱢᱟᱠᱚ ᱤᱫᱤ ᱠᱮᱫ, ᱦᱟᱱᱮ ᱵᱟᱞᱮᱥᱚᱨ ᱥᱮᱱ ᱪᱟᱞᱟᱣᱮᱱ᱾ ᱟᱪᱪᱷᱟ, ᱟᱪᱪᱷᱟ, ᱟᱪᱪᱷᱟ᱾ ᱟᱞᱮ ᱫᱚ, ᱟᱞᱮ ᱠᱚᱭᱚᱜ ᱠᱟᱜᱼᱟ ᱞᱮ, ᱟᱞᱮ ᱫᱚ ᱜᱟᱰᱟ ᱢᱤᱫᱴᱟᱝ ᱦᱮᱱᱟᱜ ᱛᱟᱞᱮᱭᱟ᱾ ᱮ ᱜᱚ, ᱮ ᱜᱚ, ᱟᱢ ᱞᱚᱜᱚᱱ ᱞᱚᱜᱚᱱ ᱥᱟᱯᱷᱟᱭ ᱢᱮᱥᱮ᱾ ᱵᱩᱡᱷᱟᱹᱣ? ᱦᱮᱸ᱾ ᱞᱚᱜᱚᱱ ᱞᱚᱜᱚᱱ ᱥᱟᱯᱷᱟᱭ ᱢᱮ᱾ ᱤᱱᱟᱹ ᱜᱮ ᱠᱟᱛᱷᱟ ᱫᱚ, ᱵᱩᱡᱷᱟᱹᱣ᱾ ᱦᱟᱯᱮ ᱞᱤᱧ ᱥᱟᱯᱷᱟ ᱞᱮᱜᱮ, ᱩᱱᱤ ᱠᱩᱞᱤ ᱦᱟᱛᱟᱲᱮ ᱵᱤᱱ, ᱟᱹᱞᱤᱧ ᱞᱤᱧ ᱥᱟᱯᱷᱟ ᱞᱮᱜᱮ᱾ ᱟᱪᱪᱷᱟ ᱢᱮᱰᱟᱢ, ᱦᱮᱸ᱾ ᱟᱫᱚ ᱱᱤᱛ ᱫᱚ ᱱᱟᱦᱟᱜ ᱟᱹᱵᱤᱱ ᱫᱚ ᱰᱟᱠᱛᱚᱨ ᱠᱚ ᱞᱟᱹᱭ ᱠᱮᱫ ᱨᱮᱥᱴ ᱱᱟᱦᱟᱜ ᱛᱚᱵᱮ ᱠᱷᱟᱱ ᱵᱟ? ᱦᱳᱭ᱾ ᱟᱪᱪᱷᱟ, ᱱᱤᱛ ᱫᱚ ᱱᱟᱦᱟᱜ ᱟᱹᱵᱤᱱ ᱫᱚ ᱚᱠᱟ ᱪᱚ ᱱᱟᱦᱟᱜ ᱱᱟᱣᱟ ᱯᱮᱲᱟ ᱞᱟᱹᱜᱤᱫ, ᱟᱫᱚ ᱱᱩᱠᱩᱣᱟᱜ ᱫᱤᱱ ᱠᱚᱫᱚ ᱵᱟᱠᱚ ᱞᱟᱹᱭ ᱠᱟᱜᱼᱟ ᱱᱟᱦᱟᱜ ᱰᱟᱠᱛᱚᱨ ᱜᱚᱢᱠᱮ ᱛᱟᱠᱚ? ᱫᱤᱱ ᱠᱚ ᱵᱟᱠᱚ ᱞᱟᱹᱭ ᱠᱟᱜ ᱜᱮᱭᱟ᱾ ᱦᱳᱭ᱾ ᱟᱨ ᱥᱩᱨ ᱫᱤᱱ᱾ ᱦᱟᱺᱰᱤ, ᱫᱤᱱ ᱟᱞᱚᱢ ᱞᱟᱹᱭᱟ, ᱦᱟᱺᱰᱤ ᱠᱚᱠᱚᱭ, ᱫᱤᱱ ᱟᱞᱚᱢ ᱞᱟᱹᱭᱟ᱾ ᱟᱹᱰᱤ ᱥᱩᱨ ᱫᱤᱱ ᱨᱮᱜᱮ ᱦᱟᱸᱜ᱾ ᱟᱨ ᱥᱩᱨ ᱫᱤᱱ ᱵᱟ? ᱦᱳᱭ᱾ ᱚ, ᱥᱩᱨ ᱫᱤᱱ ᱨᱮᱜᱮ ᱱᱟᱣᱟ ᱯᱮᱲᱟ ᱠᱚᱵᱚᱱ ᱧᱮᱞ ᱫᱟᱲᱮ ᱠᱚᱣᱟ ᱛᱚ? ᱵᱟᱰᱟᱭ ᱠᱟᱜᱼᱟ ᱵᱚ ᱦᱟᱸᱜ᱾ ᱴᱷᱤᱠ ᱜᱮᱭᱟ, ᱴᱷᱤᱠ ᱜᱮᱭᱟ ᱜᱚ ᱢᱮᱰᱟᱢ, ᱛᱚᱵᱮ ᱠᱷᱟᱱ ᱱᱟᱣᱟ ᱯᱮᱲᱟ ᱠᱚ ᱦᱮᱡ ᱯᱚᱨᱮ ᱟᱹᱞᱤᱧ ᱟᱨ ᱫᱩᱥᱨᱟᱹ ᱞᱤᱧ ᱦᱤᱡᱩᱜᱼᱟ ᱟᱹᱵᱤᱱ ᱴᱷᱮᱱ᱾ ᱱᱤᱦᱟᱹᱛ, ᱱᱤᱦᱟᱹᱛ᱾ ᱟᱹᱵᱤᱱ ᱠᱚᱵᱤᱱ ᱧᱮᱞ ᱵᱤᱱᱟ, ᱛᱟᱨᱯᱚᱨᱮ ᱱᱟᱣᱟ ᱯᱮᱲᱟ ᱥᱟᱞᱟᱜ ᱠᱚ ᱟᱵᱚ ᱪᱤᱱᱦᱟᱹᱯ ᱦᱩᱭᱩᱜᱼᱟ ᱱᱟᱦᱟᱜ᱾ ᱦᱳᱭ᱾ ᱟᱨ ᱫᱮᱠᱷᱟᱣ ᱠᱚᱣᱟ ᱵᱚ ᱟᱵᱚᱨᱮᱱ ᱥᱟᱱᱟᱢ ᱦᱚᱲ ᱠᱚ᱾ ᱪᱷᱩᱴᱟᱹᱣ ᱟᱠᱟᱱᱟ᱾ ᱟᱹᱰᱤ ᱵᱮᱥ ᱠᱮᱭᱟᱨ ᱮ ᱦᱟᱛᱟᱣᱮᱫ ᱛᱟᱹᱞᱤᱧᱟ᱾ ᱟᱪᱪᱷᱟ, ᱟᱪᱪᱷᱟ, ᱦᱳᱭ, ᱦᱳᱭ᱾ ᱜᱚᱢᱠᱮ, ᱦᱮᱡ ᱧᱚᱜᱚᱜ ᱟᱹᱵᱤᱱ, ᱟᱫᱚ ᱟᱹᱞᱤᱧ ᱦᱚᱸ ᱵᱤᱞᱚᱢᱚᱜ ᱠᱟᱱᱟᱞᱤᱧ, ᱟᱨᱦᱚᱸ ᱟᱹᱰᱤ ᱡᱷᱟᱹᱞ ᱞᱤᱧ ᱪᱟᱞᱟᱜᱼᱟ ᱱᱟᱦᱟᱜ᱾ ᱦᱳᱭ, ᱪᱟᱞᱟᱜ ᱟᱹᱞᱤᱧ᱾ ᱟᱪᱪᱷᱟ᱾ ᱟᱫᱚ ᱢᱩᱪᱟᱹᱫ ᱨᱮ ᱟᱨ ᱪᱮᱫ ᱠᱚ ᱟᱹᱵᱤᱱᱟᱜ, ᱟᱨ ᱪᱮᱫ ᱠᱚᱵᱤᱱ ᱠᱟᱹᱢᱤᱭᱮᱫᱼᱟ ᱱᱚᱝᱠᱟ? ᱠᱟᱹᱢᱤ ᱢᱟ ᱡᱚᱛᱚ ᱟᱨ ᱩᱱᱤ ᱢᱮᱰᱟᱢᱟᱜ ᱚᱠᱟ ᱞᱮᱠᱟ ᱠᱮᱭᱟᱨ ᱵᱤᱱ ᱦᱟᱛᱟᱣᱮᱫᱼᱟ? ᱫᱟᱠᱟ ᱩᱛᱩ ᱪᱚᱸᱫᱟ ᱴᱷᱮᱡ ᱠᱷᱚᱡ ᱡᱷᱚᱛᱚᱱᱟᱜ, ᱦᱮᱸ᱾ ᱡᱷᱚᱛᱚᱱᱟᱜ᱾ ᱫᱟᱠᱟ ᱦᱚᱸᱞᱤᱧ ᱟᱡᱚᱣᱟᱭ ᱠᱟᱱᱟ, ᱦᱮᱸ᱾ ᱟᱪᱪᱷᱟ᱾ ᱫᱟᱠᱟ ᱦᱚᱸᱞᱤᱧ ᱟᱡᱚᱣᱟᱭ ᱠᱟᱱᱟ, ᱛᱟᱯᱚᱨᱮ ᱛᱟᱯᱚᱨᱮ ᱫᱟᱠᱟ ᱵᱤᱱ, ᱟᱫᱚ ᱱᱤᱛᱭᱚ ᱠᱨᱚᱢᱚ ᱠᱟᱹᱢᱤ ᱠᱚᱫᱚ? ᱵᱟᱝᱟ, ᱚᱱᱟ ᱫᱚ ᱵᱟᱝᱟ, ᱟᱪᱪᱷᱟ, ᱟᱪᱪᱷᱟ᱾ ᱚᱱᱟ ᱫᱚ ᱵᱟᱝᱟ, ᱚᱱᱟ ᱫᱚ ᱟᱹᱠᱤᱱ ᱜᱮ ᱵᱩᱡᱷᱟᱹᱣ᱾ ᱟᱪᱪᱷᱟ, ᱦᱳᱭ᱾ ᱵᱟᱫ ᱵᱟᱹᱠᱤ ᱫᱚ ᱡᱷᱚᱛᱚ ᱟᱹᱞᱤᱧ ᱜᱮ᱾ ᱡᱚᱛᱚ, ᱢᱟᱱᱮ ᱰᱨᱮᱥ ᱠᱚᱦᱚᱸ ᱟᱹᱵᱤᱱ ᱜᱮ ᱥᱟᱯᱷᱟ? ᱦᱮᱸ, ᱡᱷᱚᱛᱚ ᱞᱤᱧ ᱥᱟᱯᱷᱟᱭᱟ᱾ ᱢᱟᱱᱮ ᱪᱚᱸᱫᱟ ᱵᱟᱥᱟ ᱠᱚ, ᱡᱚᱢ ᱧᱩ ᱠᱚ, ᱡᱚᱛᱚᱱᱟᱜ᱾ ᱠᱷᱟᱹᱞᱤ ᱚᱱᱮ ᱫᱩᱲᱩᱵ ᱟᱠᱟᱱᱟᱭ ᱢᱚᱦᱟᱨᱟᱱᱤ ᱞᱮᱠᱟ ᱤᱭᱩᱴᱩᱵ ᱮ ᱜᱷᱟᱱᱴᱟᱭᱟ᱾ ᱚ ᱦᱚᱸ᱾ ᱤᱭᱩᱴᱩᱵ ᱠᱷᱟᱹᱞᱤ ᱪᱮᱫ ᱠᱟᱛᱷᱟ ᱨᱮ ᱧᱮᱞᱟᱭ, ᱥᱤᱨᱤᱭᱟᱞ ᱠᱚ ᱵᱩᱡᱷᱟᱹᱣ᱾ ᱦᱳᱭ, ᱛᱚᱵᱮ ᱠᱷᱟᱱ ᱩᱱᱟᱹᱜ ᱦᱟᱨᱠᱮᱛᱚᱜ ᱠᱟᱱᱟ ᱵᱤᱱ, ᱟᱫᱚ ᱟᱹᱵᱤᱱ ᱱᱚᱰᱮ ᱪᱮᱫ ᱵᱤᱱ ᱞᱟᱹᱭ ᱥᱟᱱᱟᱭᱮᱫ ᱵᱤᱱᱟ? ᱟᱹᱵᱤᱱ ᱦᱮᱞᱯ ᱠᱚ ᱪᱮᱫ ᱠᱷᱚᱡᱚᱜ ᱠᱟᱱᱟ ᱵᱤᱱ ᱚᱠᱚᱭ ᱴᱷᱮᱱ ᱠᱷᱚᱱ? ᱦᱳᱭ᱾ ᱟᱹᱰᱤ ᱵᱮᱥ ᱠᱟᱛᱷᱟ ᱵᱤᱱ ᱞᱟᱹᱭ ᱠᱮᱜᱼᱟ ᱜᱚᱢᱠᱮ, ᱦᱮᱞᱯ ᱵᱩᱡᱷᱟᱹᱣ᱾ ᱦᱳᱭ᱾ ᱦᱮᱞᱯ ᱞᱮᱠᱟᱛᱮ ᱤᱧ ᱥᱚᱨᱠᱟᱨ ᱴᱷᱮᱱᱤᱧ ᱞᱟᱹᱭᱚᱜᱼᱟ ᱡᱮ ᱱᱩᱭ ᱵᱟᱦᱟᱫᱩᱨ ᱥᱚᱨᱮᱱ ᱜᱚᱢᱠᱮ ᱠᱟᱹᱴᱤᱡ ᱜᱚᱲᱚ ᱥᱚᱯᱚᱦᱚᱫ ᱮᱢᱟᱭ ᱯᱮ, ᱢᱮᱱᱫᱚ ᱱᱚᱜᱼᱚ ᱱᱚᱣᱟ ᱠᱟᱹᱢᱤ ᱵᱤᱫᱟᱹᱞ ᱨᱮ ᱢᱤᱫᱴᱟᱝ ᱜᱟᱱ ᱠᱩᱲᱤ ᱡᱩᱫᱤ ᱠᱚ ᱧᱟᱢ ᱠᱚᱜᱼᱟ ᱠᱟᱹᱢᱤ ᱠᱚ ᱵᱟᱠᱷᱨᱟ᱾ ᱟᱪᱪᱷᱟ, ᱵᱤᱱ ᱞᱟᱹᱭ ᱠᱮᱫ ᱫᱚ ᱠᱩᱲᱤ, ᱟᱫᱚ ᱠᱩᱲᱤ ᱫᱚ ᱪᱮᱫ ᱚᱱᱟ ᱥᱩᱴᱤᱝ ᱵᱟᱠᱷᱨᱟ? ᱵᱟᱝᱟ, ᱥᱩᱴᱤᱝ ᱫᱚ ᱵᱟᱝᱟ, ᱠᱟᱹᱢᱤ ᱠᱚ ᱵᱟᱠᱷᱨᱟ᱾ ᱠᱟᱹᱢᱤ ᱠᱚ ᱵᱟᱠᱷᱨᱟ? ᱠᱟᱹᱢᱤ ᱠᱚ ᱵᱟᱠᱷᱨᱟ᱾ ᱦᱚᱸ, ᱟᱪᱪᱷᱟ᱾ ᱧᱟᱢᱚᱜ ᱟᱠᱚ᱾ ᱟᱪᱪᱷᱟ, ᱱᱚᱝᱠᱟ ᱠᱟᱹᱢᱤ ᱵᱟᱠᱷᱨᱟ ᱛᱮᱢᱟ ᱥᱚᱨᱠᱟᱨᱮ ᱮᱢᱚᱜᱼᱟᱭ, ᱚᱱᱠᱟ ᱡᱟᱦᱟᱸ ᱞᱮᱠᱟ ᱪᱟᱣᱞᱮ ᱠᱚᱠᱚ ᱮᱢᱚᱜ ᱠᱟᱱᱟ, ᱚᱱᱠᱟ ᱠᱩᱲᱤ ᱢᱤᱫᱴᱟᱝ ᱜᱟᱱ ᱠᱟᱹᱢᱤ᱾ ᱱᱚᱝᱠᱟ ᱠᱟᱹᱢᱤ ᱵᱟᱠᱷᱨᱟ ᱛᱮᱢᱟ ᱵᱟᱠᱚ ᱧᱟᱢᱚᱜᱼᱟ᱾ ᱵᱟᱠᱚ ᱧᱟᱢᱚᱜᱼᱟ᱾ ᱵᱟᱠᱚ ᱧᱟᱢᱚᱜᱼᱟ᱾ ᱛᱚᱵᱮ ᱫᱚ ᱢᱤᱫᱴᱟᱝ ᱤᱧ ᱴᱷᱮᱱ ᱵᱩᱫᱷᱤ ᱢᱮᱱᱟᱜᱼᱟ᱾ ᱞᱟᱹᱭ ᱵᱤᱱ, ᱪᱮᱫ ᱵᱩᱫᱷᱤ? ᱫᱩᱥᱨᱟᱹ ᱵᱟᱯᱞᱟ ᱦᱩᱭᱧᱟ, ᱪᱷᱩᱴᱠᱤ ᱟᱹᱜᱩ ᱦᱩᱭᱟᱹᱧᱟ᱾ ᱪᱮᱫ ᱮᱢ ᱞᱟᱹᱭ ᱠᱮᱜᱼᱟ? ᱪᱷᱩᱴᱠᱤ? ᱪᱷᱩᱴᱠᱤᱢ ᱟᱹᱜᱩᱭᱟ ᱵᱟ? ᱦᱮᱸ? ᱮ ᱜᱚᱢᱠᱮ, ᱵᱟᱝ, ᱮ ᱜᱚ, ᱠᱷᱟᱹᱞᱤ ᱜᱮ, ᱠᱷᱟᱹᱞᱤ ᱜᱮ᱾ ᱮ ᱜᱚᱢᱠᱮ, ᱱᱚᱣᱟ ᱫᱚ ᱦᱟᱸᱜ ᱠᱟᱹᱴᱤ ᱠᱟᱜ ᱵᱤᱱ, ᱱᱚᱣᱟ ᱪᱷᱩᱴᱠᱤ ᱞᱤᱧ ᱞᱟᱹᱭ ᱢᱟᱲᱟᱝ ᱨᱮ ᱞᱟᱹᱭ ᱠᱮᱜᱼᱟ ᱞᱤᱧ, ᱟᱫᱚ ᱱᱚᱣᱟ ᱞᱟᱭᱤᱵᱷ ᱵᱷᱤᱰᱤᱭᱳ ᱠᱟᱱᱟ, ᱱᱚᱣᱟ ᱫᱚ ᱠᱟᱹᱴᱤ ᱫᱚ ᱵᱟᱭ ᱜᱟᱱᱚᱜᱼᱟ᱾ ᱦᱮᱸ, ᱪᱷᱩᱴᱠᱤ ᱞᱤᱧ ᱞᱟᱹᱭ ᱠᱮᱜᱼᱟ, ᱚᱱᱟ ᱠᱟᱹᱴᱤ ᱵᱟᱝ ᱜᱟᱱᱚᱜᱼᱟ᱾ ᱵᱮᱥ ᱵᱟᱝ ᱦᱩᱭᱩᱜᱼᱟ᱾ ᱦᱟᱯᱮ, ᱱᱚᱣᱟ ᱪᱟᱹᱞᱩ ᱟᱠᱟᱱᱟ, ᱟᱞᱚᱢ ᱮᱜᱮᱨ ᱵᱟᱲᱟᱭᱤᱧᱟ, ᱦᱚᱲ, ᱫᱤᱥᱚᱢ ᱦᱚᱲ ᱠᱚ ᱟᱸᱡᱚᱢᱟ᱾ ᱟᱫᱚ ᱟᱢ ᱡᱮᱢ ᱨᱚᱲᱮᱜᱼᱟ, ᱪᱷᱩᱴᱠᱤᱢ ᱟᱹᱜᱩᱭᱟ, ᱚᱱᱟ ᱫᱚ ᱵᱟᱠᱚ ᱟᱸᱡᱚᱢᱮᱜᱼᱟ ᱵᱟᱝ? ᱚ, ᱜᱚᱢᱠᱮ, ᱦᱮᱸ᱾ ᱱᱚᱣᱟ ᱡᱮ ᱟᱹᱞᱤᱧ ᱞᱤᱧ ᱠᱷᱟᱹᱯᱟᱹᱨᱤᱭᱮᱱ ᱫᱚ, ᱫᱟᱭᱟ ᱠᱟᱛᱮ ᱱᱤᱭᱟᱹ ᱛᱮᱫ ᱠᱟᱹᱴᱤ ᱠᱟᱜ ᱵᱤᱱ, ᱱᱚᱣᱟ ᱠᱷᱟᱹᱯᱟᱹᱨᱤᱭᱟᱜ᱾ ᱦᱳᱭ᱾ ᱟᱹᱞᱤᱧ ᱞᱟᱸᱫᱟ ᱥᱤᱱ ᱠᱚᱛᱮ ᱫᱚᱦᱚᱭ ᱵᱤᱱ, ᱦᱮᱸ᱾ ᱦᱳᱭ᱾ ᱚᱱᱟ ᱠᱷᱟᱹᱯᱟᱹᱨᱤᱭᱟᱜ ᱫᱚ ᱠᱟᱹᱴᱤᱡ ᱠᱷᱟᱨᱟᱯ ᱠᱚ ᱵᱷᱟᱹᱵᱤᱭᱟ, ᱵᱩᱡᱷᱟᱹᱣ᱾ ᱦᱳᱭ᱾ ᱦᱳᱭ᱾ ᱦᱮᱸ, ᱟᱪᱪᱷᱟ, ᱟᱨ ᱚᱱᱟ ᱧᱩᱨᱟᱜ ᱤᱧ ᱵᱷᱤᱸᱫᱟᱹᱲᱟᱜ ᱥᱤᱱ ᱠᱟᱹᱴᱤᱡ ᱵᱤᱱ᱾ ᱦᱮᱸ᱾ ᱱᱚᱜᱼᱚᱭ ᱞᱤᱧ ᱠᱷᱟᱹᱯᱟᱹᱨᱤ ᱫᱚ ᱱᱚᱣᱟ ᱪᱷᱩᱴᱠᱤᱧ ᱞᱟᱹᱭ ᱠᱮᱫ ᱫᱚ, ᱱᱮᱜᱼᱮ ᱱᱤᱭᱟᱹ ᱠᱟᱛᱮ ᱠᱟᱹᱴᱤᱡ ᱵᱤᱱ᱾ ᱦᱳᱭ, ᱦᱳᱭ᱾ ᱵᱚᱨᱚᱢ ᱟᱹᱵᱤᱱ ᱮᱴᱟᱜ ᱫᱤᱱ ᱨᱮ ᱦᱤᱡᱩᱜ ᱵᱤᱱ, ᱥᱤᱢᱤᱧ ᱜᱚᱡ ᱟᱹᱵᱤᱱᱟ᱾ ᱮ ᱜᱚ, ᱦᱳᱭ᱾ ᱫᱟᱠᱟ ᱨᱮᱸᱜᱮᱡ ᱤᱧ ᱠᱟᱱᱟ, ᱠᱟᱹᱴᱤᱡ ᱞᱚᱜᱚᱱ ᱧᱚᱜ ᱥᱟᱯᱷᱟᱭ ᱢᱮ, ᱦᱳᱭ, ᱦᱳᱭ᱾ ᱥᱤᱢᱤᱧ ᱜᱚᱡ ᱟᱹᱵᱤᱱᱟ ᱜᱚᱝᱠᱮ, ᱦᱮᱸ᱾ ᱦᱳ, ᱢᱟ ᱢᱮᱰᱟᱢ, ᱜᱚᱝᱠᱮ, ᱟᱨ ᱟᱹᱞᱤᱧ ᱞᱤᱧ ᱵᱤᱫᱟᱹᱭ ᱞᱤᱧ ᱦᱟᱛᱟᱣᱮᱜᱼᱟ᱾ ᱦᱮᱸ᱾ ᱱᱟᱣᱟ ᱯᱮᱲᱟ ᱠᱚ ᱦᱮᱡ ᱯᱚᱨᱮ᱾ ᱪᱮᱫ, ᱪᱮᱫ, ᱵᱤᱫᱟᱹᱭ, ᱵᱤᱫᱟᱹᱭ, ᱱᱚᱣᱟ ᱫᱷᱟᱹᱨᱛᱤ ᱯᱩᱨᱤ ᱠᱷᱚᱡ ᱥᱚᱨᱚᱜ ᱥᱮᱨᱢᱟ᱾ ᱱᱚᱣᱟ ᱫᱚ ᱵᱟᱝᱟ ᱜᱚᱝᱠᱮ, ᱟᱹᱞᱤᱧ ᱞᱤᱧ ᱪᱟᱞᱟᱜᱼᱟ, ᱢᱟᱱᱮ ᱟᱹᱵᱤᱱ ᱴᱷᱮᱱ ᱠᱷᱚᱱ ᱱᱤᱛ ᱫᱚᱞᱤᱧ ᱪᱟᱞᱟᱜᱼᱟ᱾ ᱦᱳᱭ᱾ ᱵᱚᱸᱜᱟ ᱛᱟᱞᱟᱜ ᱟᱹᱵᱤᱱ᱾ ᱵᱟᱝᱟ, ᱵᱟᱝ, ᱱᱚᱰᱮ ᱠᱷᱚᱱ ᱞᱤᱧ ᱪᱟᱞᱟᱜᱼᱟ᱾ ᱚᱱᱮ ᱯᱷᱳᱱ ᱠᱚᱦᱚᱸ ᱦᱮᱡ ᱮᱱ ᱛᱟᱹᱞᱤᱧᱟ᱾ ᱟᱪᱪᱷᱟ, ᱟᱪᱪᱷᱟ, ᱴᱷᱤᱠ᱾ ᱛᱟᱦᱞᱮ ᱟᱨᱚ ᱮᱴᱟᱜ ᱥᱮᱫ ᱨᱮ ᱟᱹᱞᱤᱧᱟᱜ ᱟᱨᱚ ᱤᱱᱴᱟᱨᱵᱷᱤᱭᱩ ᱦᱟᱛᱟᱣ ᱢᱮᱱᱟᱜᱼᱟ᱾ ᱡᱚᱦᱟᱨ ᱜᱮ᱾ ᱡᱚᱦᱟᱨ ᱜᱮ᱾ ᱦᱚᱸ, ᱡᱚᱦᱟᱨ ᱜᱮ, ᱡᱚᱦᱟᱨ ᱜᱮ᱾